ᱯᱚᱛᱟᱣ ᱛᱩᱞᱤ ᱨᱮᱭᱟᱜ ᱢᱩᱪᱟᱹᱫ ᱴᱟᱱ ᱮᱢ ᱥᱟᱶ ᱥᱟᱶᱛᱮ ᱵᱚᱞᱚᱭᱮᱱᱟ ᱢᱚᱬᱮ ᱥᱤᱧ ᱢᱚᱬᱮ ᱧᱤᱫᱟᱹ ᱨᱮᱭᱟᱜ ᱥᱚᱦᱨᱟᱭ ᱯᱚᱨᱚᱵᱽ᱾ ᱦᱚᱲ ᱦᱚᱯᱚᱱ ᱥᱟᱶᱛᱮ ᱜᱟᱹᱭ ᱰᱟᱝᱨᱟ ᱠᱚᱣᱟᱜ ᱯᱚᱨᱚᱵᱽ ᱥᱚᱦᱨᱟᱭ᱾ ᱥᱚᱦᱨᱟᱭ ᱞᱟᱥᱟᱲᱦᱮᱫ ᱛᱮ ᱡᱷᱟᱲᱠᱷᱚᱸᱰ ᱨᱮᱱ ᱢᱩᱠᱷᱭᱚ ᱢᱚᱱᱛᱨᱤ ᱦᱮᱢᱚᱱᱛ ᱥᱚᱨᱮᱱ ᱪᱮᱫ ᱥᱟᱸᱫᱮᱥ ᱮ ᱮᱢ ᱟᱠᱟᱫᱟ, ᱟᱸᱡᱚᱢ ᱞᱮᱜᱮ ᱵᱚᱱ᱾ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ, ᱡᱚᱦᱟᱨ᱾ ᱛᱮᱣᱦᱟᱨ ᱨᱮᱭᱟᱜ ᱢᱟᱹᱦᱤᱱᱟᱹ ᱠᱟᱱ ᱛᱟᱵᱚᱱᱟ᱾ ᱫᱤᱯᱟᱣᱞᱤ, ᱪᱷᱚᱴ, ᱠᱟᱞᱤ ᱯᱩᱡᱟ, ᱥᱚᱦᱨᱟᱭ, ᱟᱭᱢᱟ ᱞᱮᱠᱟᱱ ᱛᱮᱣᱦᱟᱨ ᱞᱟᱜᱟᱛᱟᱨ ᱟᱵᱚ ᱛᱟᱞᱟᱨᱮ ᱦᱤᱡᱩᱜ ᱠᱟᱱᱟ᱾ ᱟᱵᱚ ᱥᱟᱱᱛᱟᱲ ᱠᱚᱣᱟᱜ ᱦᱚᱸ ᱥᱚᱦᱨᱟᱭ ᱯᱚᱨᱚᱵᱽ ᱮᱦᱚᱵᱚᱜ ᱠᱟᱱ ᱛᱟᱵᱚᱱᱟ᱾ ᱟᱹᱞᱤᱧ ᱥᱮᱱ ᱠᱷᱚᱱ ᱥᱟᱱᱟᱢ ᱯᱚᱨᱚᱵᱽ ᱵᱟᱠᱷᱨᱟ ᱟᱹᱰᱤ ᱟᱹᱰᱤ ᱥᱟᱨᱦᱟᱣ᱾ ᱢᱚᱡᱽ ᱛᱮᱯᱮ ᱢᱟᱱᱟᱣᱟ᱾ ᱟᱨ ᱱᱚᱣᱟ ᱦᱚᱸ ᱦᱩᱫᱤᱥ ᱫᱚᱦᱚᱭᱟᱵᱚᱱ, ᱠᱳᱨᱳᱱᱟ ᱵᱟᱝ ᱪᱟᱵᱟᱣ ᱟᱠᱟᱱ ᱛᱟᱵᱚᱱᱟ᱾ ᱟᱨ ᱥᱟᱱᱟᱢ ᱠᱚ ᱱᱚᱣᱟ ᱠᱳᱨᱳᱱᱟ ᱨᱮᱭᱟᱜ ᱦᱚᱸ ᱫᱷᱮᱭᱟᱱ ᱵᱚᱱ ᱫᱚᱦᱚᱭᱟ ᱟᱨ ᱯᱚᱨᱚᱵᱽ ᱵᱚᱱ ᱢᱟᱱᱟᱣᱟ᱾ ᱟᱹᱰᱤ ᱟᱹᱰᱤ ᱥᱟᱨᱦᱟᱣ, ᱡᱚᱦᱟᱨ᱾ ᱵᱤᱥᱥᱚᱵᱷᱟᱨᱚᱛᱤ ᱡᱮᱜᱮᱛ ᱵᱤᱨᱫᱟᱹᱜᱟᱲ ᱨᱮ ᱵᱤᱮ, ᱮᱢᱮ, ᱯᱤᱮᱭᱤᱪᱰᱤ ᱮᱢᱟᱱ ᱵᱷᱩᱨᱛᱤ ᱛᱟᱹᱞᱤᱠᱟ ᱨᱮ ᱚ-ᱟᱹᱫᱤᱵᱟᱹᱥᱤ ᱦᱚᱲ ᱟᱹᱫᱤᱵᱟᱹᱥᱤ ᱠᱳᱴᱟ ᱨᱮ ᱥᱮᱞᱮᱫ ᱟᱠᱟᱱ ᱠᱷᱟᱹᱛᱤᱨ ᱯᱟᱨᱚᱢᱮᱱ 2 ᱱᱚᱵᱷᱮᱢᱵᱚᱨ ᱡᱮᱜᱮᱛ ᱵᱤᱨᱫᱟᱹᱜᱟᱲ ᱨᱮᱱ ᱨᱮᱡᱤᱥᱴᱨᱟᱨ ᱥᱟᱶ ᱠᱚ ᱧᱟᱯᱟᱢ ᱮᱱᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱦᱮᱫ ᱠᱚ᱾ ᱯᱚᱪᱷᱤᱢ ᱵᱟᱝᱞᱟ ᱨᱮᱭᱟᱜ ᱥᱟᱱᱟᱢ ᱯᱟᱠᱟᱲ ᱡᱮᱞᱮᱠᱟ ᱵᱷᱟᱵᱽᱛᱮ ᱵᱷᱩᱣᱟᱹ ᱮᱥᱴᱤ ᱥᱟᱨᱴᱤᱯᱷᱤᱠᱮᱴ ᱨᱮᱭᱟᱜ ᱨᱚᱢᱨᱚᱢᱟ ᱠᱟᱨᱵᱟᱨ ᱪᱟᱞᱟᱜ ᱠᱟᱱᱟ ᱟᱨ ᱚᱱᱟ ᱠᱷᱟᱹᱛᱤᱨ ᱪᱟᱹᱠᱨᱤ ᱵᱟᱹᱠᱨᱤ ᱚᱞᱚᱜ ᱯᱟᱲᱦᱟᱣ ᱨᱮ ᱚ-ᱟᱹᱫᱤᱵᱟᱹᱥᱤ ᱦᱚᱲ ᱟᱹᱫᱤᱵᱟᱹᱥᱤ ᱨᱟᱠᱷᱟ ᱫᱚᱦᱚ ᱡᱟᱭᱜᱟ ᱠᱚ ᱦᱟᱢᱮᱴ ᱮᱫᱟ᱾ ᱚᱱᱟᱛᱮ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱᱟᱜ ᱟᱹᱲᱤᱥ ᱯᱟᱪᱟᱨ ᱦᱚᱸ ᱥᱚᱫᱚᱨ ᱟᱠᱟᱱᱟ᱾ ᱮᱥᱳᱥᱤᱭᱮᱥᱚᱱ ᱯᱟᱦᱴᱟ ᱠᱷᱚᱱᱟᱜ ᱵᱟᱲᱟᱭ ᱦᱚᱪᱚ ᱦᱩᱭ ᱟᱠᱟᱱᱟ, ᱡᱮᱞᱟ ᱡᱮᱞᱟ ᱨᱮ ᱮᱥᱰᱤᱳ, ᱵᱤᱰᱤᱳ, ᱰᱤᱮᱢ ᱮᱢᱟᱱ ᱠᱚ ᱴᱷᱮᱱ ᱨᱟᱜ ᱨᱚᱫᱚᱱ ᱠᱟᱛᱮ ᱡᱟᱦᱟᱱ ᱞᱟᱵᱷ ᱵᱟᱝ ᱦᱩᱭᱩᱜ ᱠᱟᱱᱟ᱾ ᱱᱚᱣᱟ ᱢᱟᱲᱟᱝ ᱦᱚᱸ ᱵᱤᱥᱥᱚᱵᱷᱟᱨᱚᱛᱤ ᱨᱮᱭᱟᱜ ᱮᱰᱢᱤᱥᱚᱱ ᱛᱟᱹᱞᱤᱠᱟ ᱨᱮ ᱚ-ᱟᱹᱫᱤᱵᱟᱹᱥᱤ ᱠᱚ ᱥᱮᱞᱮᱫ ᱟᱠᱟᱱ ᱨᱮᱭᱟᱜ ᱠᱟᱛᱷᱟ ᱞᱟᱹᱞᱤᱥ ᱠᱟᱛᱮ ᱦᱚᱸ ᱡᱟᱦᱟᱱ ᱠᱟᱹᱢᱤ ᱵᱟᱝ ᱦᱩᱭ ᱟᱠᱟᱱᱟ᱾ ᱮᱱ ᱦᱤᱞᱚᱜ ᱢᱟᱱᱚᱛᱟᱱ ᱨᱮᱡᱤᱥᱴᱨᱟᱨ ᱥᱟᱶ ᱱᱚᱣᱟ ᱠᱚ ᱞᱟᱹᱭᱛᱮ ᱚᱲᱮ ᱚᱨᱯᱟᱛ ᱜᱟᱞᱢᱟᱨᱟᱣ ᱛᱟᱭᱚᱢ ᱨᱮᱡᱤᱥᱴᱨᱟᱨ ᱫᱚ ᱥᱚᱢᱤᱛᱤᱭᱟᱜ ᱫᱟᱹᱵᱤ ᱟᱹᱰᱤ ᱜᱟᱹᱦᱤᱨ ᱜᱩᱱᱢᱟᱱ ᱥᱟᱞᱟᱜ ᱟᱛᱟᱝ ᱫᱟᱨᱟᱢ ᱛᱟᱭᱚᱢ ᱚᱱᱟ ᱛᱩᱱᱠᱷᱤ ᱛᱚᱞᱟᱥ ᱨᱮᱭᱟᱜ ᱠᱟᱹᱢᱤ ᱮᱦᱚᱵᱟ ᱢᱮᱱᱛᱮ ᱠᱟᱛᱷᱟᱭ ᱮᱢ ᱟᱠᱟᱱᱟ᱾ ᱛᱮᱦᱮᱧᱟᱜ ᱫᱟᱹᱵᱤ ᱥᱟᱠᱟᱢ ᱮᱢ ᱚᱠᱛᱮ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱵᱤᱨᱵᱷᱩᱢ ᱡᱮᱞᱟ ᱥᱩᱛᱨᱮᱛ ᱯᱨᱚᱯᱷᱮᱥᱚᱨ ᱫᱚᱥᱚᱨᱚᱛᱷ ᱢᱩᱨᱢᱩ, ᱢᱟᱪᱮᱛ ᱥᱤᱵᱩ ᱥᱚᱨᱮᱱ, ᱱᱟᱨᱟᱭᱚᱱ ᱢᱟᱦᱟᱞᱤ, ᱯᱚᱱᱚᱛ ᱢᱟᱬᱛᱮ ᱥᱩᱛᱨᱮᱛ ᱯᱟᱨᱥᱟᱞ ᱠᱤᱥᱠᱩ ᱥᱟᱶᱛᱮ ᱟᱭᱢᱟ ᱥᱟᱸᱜᱮ ᱜᱟᱹᱠᱷᱩᱲᱟᱱ ᱜᱚᱢᱠᱮ ᱠᱚ᱾ ᱡᱚᱦᱟᱨ᱾ ᱛᱮᱦᱮᱧ 2 ᱱᱚᱵᱷᱮᱢᱵᱚᱨ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱥᱮᱴᱮᱨ ᱦᱩᱭ ᱠᱟᱱᱟ ᱱᱚᱣᱟ ᱵᱤᱥᱥᱚᱵᱷᱟᱨᱚᱛᱤ ᱤᱭᱩᱱᱤᱵᱷᱟᱨᱥᱤᱴᱤ ᱨᱮ, ᱵᱤᱥᱥᱚᱵᱷᱟᱨᱚᱛᱤ ᱵᱤᱨᱫᱟᱹᱜᱟᱲ ᱨᱮ ᱵᱮᱥ ᱠᱚᱛᱚᱜᱩᱞᱳ ᱤস্যু ᱟᱛᱮ᱾ ᱵᱮᱥ ᱠᱚᱛᱚᱠ ᱜᱩᱞᱳ ᱵᱤᱥᱚᱭ ᱟᱛᱮ, ᱡᱟᱦᱟᱸ ᱫᱚ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱟᱨᱟ ᱨᱟᱡᱽᱡᱚ ᱡᱩᱲᱮ, ᱥᱟᱨᱟ ᱯᱚᱱᱚᱛ ᱨᱮ ᱱᱚᱣᱟ ᱟᱸᱫᱳᱲᱮ ᱛᱮᱭᱟᱨ ᱟᱠᱟᱫᱟ, ᱱᱚᱣᱟ ᱞᱟᱲᱟᱣᱱᱟᱭ ᱛᱮᱭᱟᱨ ᱟᱠᱟᱫᱟ, ᱢᱩᱵᱷᱢᱮᱱᱴ ᱮ ᱪᱟᱞᱟᱣ ᱮᱫᱟ᱾ ᱟᱵᱚ ᱵᱚᱱ ᱵᱟᱲᱟᱭᱟ, ᱤᱛᱤᱢᱚᱫᱽᱫᱷᱮ ᱟᱵᱚᱨᱮᱱ ᱨᱟᱡᱽᱡᱚ ᱥᱚᱢᱯᱟᱫᱚᱠ ᱯᱟᱨᱥᱟᱞ ᱠᱤᱥᱠᱩ ᱜᱚᱢᱠᱮ ᱡᱟᱦᱟᱸᱭ ᱞᱟᱹᱭ ᱠᱮᱫᱟ, ᱱᱚᱰᱮ ᱡᱟᱦᱟᱸ ᱠᱷᱟᱹᱛᱤᱨ ᱛᱮ ᱦᱮᱡ, ᱚᱱᱟ ᱫᱚ ᱧᱮᱞ ᱟᱠᱟᱱᱟ 2021-22 ᱱᱚᱣᱟ ᱥᱤᱠᱠᱷᱟ ᱵᱚᱨᱥᱚ ᱨᱮ ᱡᱟᱦᱟᱸ ᱢᱮᱨᱤᱴ ᱞᱤᱥᱴ ᱱᱚᱰᱮ ᱩᱰᱩᱠ ᱠᱟᱱ, ᱵᱷᱤᱱᱟᱹ ᱵᱷᱤᱱᱟᱹ ᱰᱤᱯᱟᱨᱴᱢᱮᱱᱴ ᱨᱮ, ᱵᱷᱤᱱᱟᱹ ᱵᱷᱤᱱᱟᱹ ᱵᱤᱵᱷᱟᱜᱽ ᱨᱮ, ᱚᱸᱰᱮ ᱧᱮᱞ ᱟᱠᱟᱱᱟ ᱥᱟᱞᱟ ᱜᱚᱴᱟ ᱠᱟᱛᱮᱫ ᱵᱷᱤᱱᱟᱹ ᱵᱷᱤᱱᱟᱹ ᱰᱤᱯᱟᱨᱴᱢᱮᱱᱴ ᱨᱮ, ᱮᱜᱽᱨᱤᱠᱟᱞᱪᱟᱨ ᱠᱷᱚᱱ ᱮᱦᱚᱵ ᱠᱟᱛᱮᱫ English department, Hindi department, Sanskrit department, Bangla department, ᱦᱮᱸ, ᱤᱱ ᱮᱵᱷᱨᱤ ᱰᱤᱯᱟᱨᱴᱢᱮᱱᱴ ᱟᱵᱚ ᱵᱚᱱ ᱧᱮᱞ ᱟᱠᱟᱫᱟ᱾ ᱚᱸᱰᱮ ᱧᱮᱞ ᱟᱠᱟᱱᱟ ᱡᱮ ᱡᱟᱦᱟᱸᱭ ᱠᱚ ᱮᱢᱚᱱ ᱮᱢᱚᱱ ᱠᱤᱪᱷᱩ ᱠᱤᱪᱷᱩ ᱞᱤᱥᱴ ᱚᱸᱰᱮ ᱧᱩᱛᱩᱢ ᱢᱮᱱᱟᱜ ᱠᱟᱫᱟ, ᱴᱟᱭᱴᱮᱞ ᱫᱷᱟᱨᱤ, ᱡᱟᱦᱟᱸ ᱫᱚ ᱤᱛᱤᱢᱚᱫᱽᱫᱷᱮ ᱯᱟᱨᱥᱟᱞ ᱠᱤᱥᱠᱩ ᱜᱚᱢᱠᱮᱭ ᱞᱟᱹᱭ ᱠᱮᱫᱟ, ᱚᱸᱰᱮ ᱱᱚᱝᱠᱟ ᱱᱚᱝᱠᱟ ᱠᱤᱪᱷᱩ ᱴᱟᱭᱴᱮᱞ ᱢᱮᱱᱟᱜ ᱠᱟᱫᱟ, ᱡᱟᱦᱟᱸ ᱫᱚ ᱟᱵᱚ ᱯᱚᱥᱪᱤᱢ ᱵᱚᱝᱜᱚ ᱮᱠᱟᱞ ᱫᱚ ᱵᱟᱝ, ᱜᱚᱴᱟ ᱵᱷᱟᱨᱚᱛ ᱵᱚᱨᱥᱚ ᱨᱮ ᱚᱱᱮ ᱚᱱᱟ ᱴᱟᱭᱴᱮᱞ ᱫᱷᱟᱨᱤ ᱡᱟᱦᱟᱸᱭ ᱠᱟᱱᱟ ᱠᱚ, ᱡᱟᱦᱟᱸᱭ ᱯᱚᱫᱚᱵᱤ ᱫᱷᱟᱨᱤ, ᱩᱱᱠᱩ ᱫᱚ ᱟᱵᱚᱣᱟᱜ ᱟᱹᱫᱤᱵᱟᱹᱥᱤ ᱞᱤᱥᱴ ᱨᱮ ᱥᱮ ᱮᱥᱴᱤ ᱞᱤᱥᱴ ᱨᱮᱫᱚ ᱩᱱᱠᱩ ᱫᱚ ᱛᱤᱥ ᱦᱚᱸ ᱵᱟᱝ ᱠᱚ ᱦᱤᱡᱩᱜᱼᱟ᱾ ᱱᱚᱝᱠᱟ ᱞᱮᱠᱟ ᱧᱮᱞ ᱟᱠᱟᱱᱟ, ᱥᱟᱞᱟ ᱜᱚᱴᱟ ᱠᱟᱛᱮ ᱞᱟᱦᱟᱨᱮ ᱚᱱᱛᱚᱛᱚ ᱯᱚᱠᱠᱷᱮ ᱤᱱᱴᱤᱢᱮᱥᱚᱱ ᱮᱢ ᱦᱩᱭ ᱟᱠᱟᱱᱟ᱾ ᱱᱚᱰᱮ ᱤᱝᱞᱤᱥ ᱰᱤᱯᱟᱨᱴᱢᱮᱱᱴ ᱨᱮ ᱚᱸᱰᱮ ᱡᱟᱦᱟᱸ ᱫᱚ ᱯᱤᱮᱭᱤᱪᱰᱤ ᱥᱠᱚᱞᱟᱨ ᱡᱟᱦᱟᱸᱭ ᱮᱯᱞᱤᱠᱮᱱᱴ ᱛᱟᱦᱮᱸ ᱠᱟᱱᱟ ᱚᱸᱰᱮ ᱪᱤᱛᱨᱚᱠᱚᱨ, ᱩᱱᱤ ᱡᱟᱦᱟᱸ ᱫᱚ ᱟᱵᱚ ᱥᱟᱨᱟ ᱵᱷᱟᱨᱚᱛ ᱵᱚᱨᱥᱚ ᱨᱮᱱᱟᱜ ᱡᱟᱦᱟᱸ ᱮᱥᱴᱤ ᱞᱤᱥᱴ, ᱚᱸᱰᱮ ᱡᱩᱫᱤ ᱵᱚᱱ ᱧᱮᱞᱟ, ᱛᱟᱦᱚᱞᱮ ᱚᱸᱰᱮ ᱫᱚ ᱩᱱᱠᱩ ᱫᱚ ᱪᱤᱛᱨᱚᱠᱚᱨ ᱫᱚ ᱳᱵᱤᱥᱤ ᱞᱤᱥᱴ ᱨᱮᱠᱚ ᱦᱤᱡᱩᱜ ᱠᱟᱛᱷᱟ, ᱢᱮᱱᱠᱷᱟᱱ ᱱᱚᱰᱮ ᱵᱷᱤᱱᱟᱹ ᱵᱷᱤᱱᱟᱹ ᱰᱤᱯᱟᱨᱴᱢᱮᱱᱴ ᱨᱮ ᱧᱮᱞ ᱟᱠᱟᱱᱟ, ᱚᱸᱰᱮ ᱩᱱᱠᱩ ᱪᱤᱛᱨᱚᱠᱚᱨ ᱦᱚᱸ ᱟᱵᱚᱣᱟᱜ ᱮᱥᱴᱤ ᱞᱤᱥᱴ ᱨᱮ ᱚᱱᱟ ᱯᱷᱮᱠ ᱥᱟᱨᱴᱤᱯᱷᱤᱠᱮᱴ ᱟᱹᱜᱩ ᱠᱟᱛᱮ ᱚᱸᱰᱮ ᱟᱠᱚ ᱚᱱᱟ ᱫᱟᱣ ᱠᱚ ᱦᱟᱛᱟᱣ ᱮᱫᱟ, ᱚᱱᱟ ᱥᱩᱡᱳᱜᱽ ᱠᱚ ᱦᱟᱛᱟᱣ ᱮᱫᱟ᱾ ᱴᱷᱤᱠ ᱚᱱᱠᱟ ᱜᱮ ᱟᱵᱚ ᱵᱚᱱ ᱧᱮᱞ ᱮᱫᱟ ᱥᱚᱝᱥᱠᱨᱤᱛ ᱰᱤᱯᱟᱨᱴᱢᱮᱱᱴ ᱨᱮ, ᱮᱜᱽᱨᱤᱠᱟᱞᱪᱟᱨ ᱰᱤᱯᱟᱨᱴᱢᱮᱱᱴ ᱨᱮ, ᱟᱨᱦᱚᱸ ᱮᱴᱟᱜ ᱮᱴᱟᱜ ᱰᱤᱯᱟᱨᱴᱢᱮᱱᱴ ᱠᱚᱨᱮ ᱡᱟᱦᱟᱸ ᱫᱚ ᱢᱮᱱᱟᱜ ᱠᱚᱣᱟ ᱪᱷᱚᱛᱨᱚᱯᱚᱛᱤ, ᱡᱟᱦᱟᱸ ᱫᱚᱠᱚ ᱞᱟᱹᱭᱫᱟ ᱢᱟᱦᱟᱛᱟ, ᱟᱨᱦᱚᱸ ᱠᱚ ᱞᱟᱹᱭᱫᱟ ᱟᱦᱢᱮᱫ, ᱦᱳᱥᱮᱱ, ᱵᱚᱲᱩᱣᱟ, ᱱᱚᱜᱼᱚ ᱱᱚᱝᱠᱟ ᱟᱭᱢᱟ ᱟᱭᱢᱟ ᱟᱵᱚ ᱵᱚᱱ ᱧᱮᱞ ᱧᱟᱢ ᱮᱫᱟ ᱱᱚᱝᱠᱟ ᱴᱟᱭᱴᱮᱞ ᱢᱮᱱᱟᱜ ᱠᱟᱫᱟ, ᱡᱟᱦᱟᱸ ᱫᱚ ᱩᱱᱠᱩ ᱫᱚ ᱯᱨᱚᱵᱟᱵᱞᱤ ᱩᱱᱠᱩ ᱫᱚ ᱦᱚᱭᱛᱳ ᱳᱵᱤᱥᱤ ᱨᱮ ᱠᱤᱝᱵᱟ ᱮᱥᱥᱤ ᱱᱚᱣᱟ ᱞᱤᱥᱴ ᱨᱮᱠᱚ ᱦᱮᱡ ᱫᱟᱲᱮᱭᱟᱜᱼᱟ, ᱢᱮᱱᱠᱷᱟᱱ ᱩᱱᱠᱩ ᱢᱚᱦᱚᱢᱢᱚᱫᱽ ᱦᱳᱥᱮᱱ, ᱟᱵᱵᱟᱥ ᱥᱮ ᱵᱚᱲᱩᱣᱟ ᱥᱮ ᱟᱨᱚ ᱢᱟᱦᱟᱛᱟ, ᱱᱩᱠᱩ ᱫᱚ ᱟᱵᱚ ᱵᱚᱱ ᱵᱟᱲᱟᱭᱟ, ᱱᱩᱠᱩ ᱫᱚ ᱠᱳᱱᱳ ᱨᱚᱠᱚᱢ ᱵᱷᱟᱵᱮ ᱟᱹᱫᱤᱵᱟᱹᱥᱤ ᱥᱚᱢᱯᱨᱚᱫᱟᱭ ᱨᱮᱱ ᱫᱚᱠᱚ ᱵᱟᱝ ᱠᱟᱱᱟ, ᱥᱟᱱᱛᱟᱞ ᱥᱚᱢᱯᱨᱚᱫᱟᱭ ᱨᱮᱱ ᱦᱚᱸᱠᱚ ᱵᱟᱝ ᱠᱟᱱᱟ, ᱥᱮ ᱟᱵᱚ ᱮᱥᱴᱤ ᱥᱚᱢᱯᱨᱚᱫᱟᱭ ᱨᱮᱱ ᱦᱚᱸᱠᱚ ᱵᱟᱝ ᱠᱟᱱᱟ᱾ ᱛᱚ ᱦᱚᱸᱜᱼᱚ ᱱᱚᱣᱟ ᱵᱟᱵᱚᱫ ᱛᱮ ᱛᱮᱦᱮᱧ ᱚᱲᱮ ᱚᱲᱯᱟᱛ ᱜᱟᱞᱢᱟᱨᱟᱣ ᱞᱟᱹᱜᱤᱫ ᱡᱮ ᱟᱵᱚ ᱯᱨᱚᱠᱨᱤᱛᱚ ᱡᱟᱦᱟᱸᱭ ᱟᱵᱚᱨᱮᱱ ᱡᱟᱦᱟᱸᱭ ᱟᱹᱫᱤᱵᱟᱹᱥᱤ ᱠᱟᱱᱟ ᱠᱚ, ᱯᱨᱚᱠᱨᱤᱛᱚ ᱡᱟᱦᱟᱸᱭ ᱮᱥᱴᱤ ᱠᱮᱱᱰᱤᱰᱮᱴ ᱠᱟᱱᱟ ᱠᱚ, ᱩᱱᱠᱩ ᱰᱤᱯᱨᱟᱭᱤᱵᱷ ᱠᱟᱛᱮᱫ, ᱩᱱᱠᱩ ᱵᱚᱧᱪᱤᱛᱚ ᱠᱟᱛᱮᱫ, ᱩᱱᱠᱩ ᱥᱟᱦᱟ ᱠᱟᱛᱮᱫ ᱮᱴᱟᱜ ᱮᱴᱟᱜ ᱡᱟᱦᱟᱸᱭ ᱵᱟᱝ ᱠᱟᱱᱟ ᱠᱚ, ᱚ-ᱟᱹᱫᱤᱵᱟᱹᱥᱤ, ᱩᱱᱠᱩ ᱯᱷᱮᱠ ᱥᱟᱨᱴᱤᱯᱷᱤᱠᱮᱴ ᱟᱹᱜᱩ ᱠᱟᱛᱮᱫ ᱱᱚᱰᱮ ᱫᱟᱣ ᱠᱚ ᱦᱟᱛᱟᱣ ᱮᱫᱟ᱾ ᱟᱫᱚ ᱱᱚᱜᱼᱚ ᱱᱚᱣᱟ ᱠᱚ ᱵᱟᱵᱚᱫ ᱛᱮᱜᱮ ᱛᱮᱦᱮᱧ ᱨᱮᱡᱤᱥᱴᱨᱟᱨ, ᱵᱤᱥᱥᱚᱵᱷᱟᱨᱚᱛᱤ ᱵᱤᱫᱽᱫᱟᱹᱜᱟᱲ ᱨᱮᱱ ᱨᱮᱡᱤᱥᱴᱨᱟᱨ ᱢᱟᱱᱚᱛᱟᱱ ᱚᱥᱳᱠ ᱢᱟᱦᱟᱛᱚ ᱜᱚᱢᱠᱮ ᱥᱟᱶᱛᱮ ᱟᱹᱰᱤ ᱰᱤᱴᱮᱞᱥ ᱜᱟᱞᱢᱟᱨᱟᱣ ᱦᱩᱭᱱᱟ᱾ ᱚᱱᱟ ᱥᱟᱶᱛᱮ ᱟᱨᱦᱚᱸ ᱡᱟᱦᱟᱸᱭ ᱟᱫᱷᱤᱠᱟᱨᱤᱠ ᱠᱚ ᱛᱟᱦᱮᱸ ᱠᱟᱱᱟ, ᱱᱩᱠᱩ ᱥᱟᱶᱛᱮ ᱚᱲᱮ ᱚᱲᱯᱟᱛ ᱜᱟᱞᱢᱟᱨᱟᱣ ᱦᱩᱭᱱᱟ᱾ ᱩᱱᱠᱩ ᱦᱚᱸ ᱟᱵᱚᱣᱟᱜ ᱡᱟᱦᱟᱸ ᱞᱟᱹᱭ ᱠᱟᱛᱷᱟ, ᱟᱵᱚᱣᱟᱜ ᱡᱟᱦᱟᱸ ᱱᱚᱣᱟ ᱰᱤᱢᱟᱱᱰ, ᱡᱟᱦᱟᱸ ᱫᱚ ᱱᱩᱠᱩ ᱫᱚᱠᱚ ᱮᱥᱴᱤ ᱫᱚᱠᱚ ᱵᱟᱝ ᱠᱟᱱᱟ, ᱚᱱᱟ ᱠᱟᱛᱷᱟ ᱥᱟᱶᱛᱮ ᱩᱱᱠᱩ ᱦᱚᱸ ᱠᱤᱱᱛᱩ ᱥᱚᱦᱚᱢᱚᱛ ᱠᱚ ᱯᱳᱥᱚᱱ ᱟᱠᱟᱫᱟ᱾ ᱩᱱᱠᱩ ᱟᱵᱚ ᱥᱟᱶ ᱛᱮᱠᱚ ᱢᱤᱫ ᱢᱚᱛᱚᱜ ᱠᱟᱱᱟ᱾ ᱪᱮᱫᱟᱜ ᱥᱮ ᱱᱚᱰᱮ ᱡᱟᱦᱟᱸᱭ ᱨᱮᱡᱤᱥᱴᱨᱟᱨ ᱠᱟᱱᱟᱭ ᱚᱥᱳᱠ ᱢᱟᱦᱟᱛᱚ, ᱩᱱᱤ ᱫᱚ ᱟᱡ ᱫᱚ ᱮᱥᱴᱤ ᱥᱚᱢᱯᱨᱚᱫᱟᱭ ᱠᱷᱚᱱ ᱫᱚ ᱵᱟᱭ ᱦᱮᱡ ᱠᱟᱱᱟ, ᱩᱱᱤ ᱫᱚ ᱳᱵᱤᱥᱤ ᱥᱚᱢᱯᱨᱚᱫᱟᱭ ᱠᱷᱚᱱᱟᱜ ᱦᱮᱡ ᱠᱟᱱᱟ, ᱱᱚᱝᱠᱟᱭ ᱞᱟᱹᱭ ᱮᱫᱟ᱾ ᱛᱟᱦᱚᱞᱮ ᱠᱷᱟᱱ ᱱᱚᱰᱮ ᱵᱩᱡᱩᱜ ᱠᱟᱱᱟ ᱡᱮ ᱩᱱᱤ ᱨᱮᱡᱤᱥᱴᱨᱟᱨ ᱟᱡ ᱟᱯᱱᱟᱨ ᱛᱮ ᱚᱸᱰᱮ ᱠᱚᱱᱯᱷᱮᱥ ᱮᱫᱟ, ᱚᱸᱰᱮ ᱥᱤᱠᱟᱹᱨ ᱮᱫᱟ ᱡᱮ ᱱᱩᱠᱩ ᱫᱚ ᱮᱥᱴᱤ ᱫᱚᱠᱚ ᱵᱟᱝ ᱠᱟᱱᱟ᱾ ᱛᱟᱦᱚᱞᱮ ᱩᱱᱠᱩ ᱢᱟᱦᱟᱛᱚ ᱡᱮᱢᱚᱱ ᱥᱮ ᱵᱚᱲᱩᱣᱟ ᱡᱮᱢᱚᱱ, ᱚᱱᱠᱟᱜᱮ ᱩᱱᱠᱩ ᱦᱩᱥᱮᱱ ᱟᱵᱵᱟᱥ ᱥᱮ ᱟᱨᱦᱚᱸ ᱪᱷᱚᱛᱨᱚᱯᱚᱛᱤ ᱠᱩᱢᱟᱨ, ᱦᱮᱸ, ᱱᱩᱠᱩ ᱫᱚ ᱠᱤᱱᱛᱩ ᱮᱥᱴᱤ ᱥᱚᱢᱯᱨᱚᱫᱟᱭ ᱨᱮᱱ ᱫᱚᱠᱚ ᱵᱟᱝ ᱠᱟᱱᱟ᱾ ᱟᱵᱚᱣᱟᱜ ᱠᱟᱛᱷᱟ ᱥᱟᱶᱛᱮ ᱩᱱᱠᱩ ᱦᱚᱸᱠᱚ ᱢᱚᱛ ᱠᱚ ᱯᱳᱥᱚᱱ ᱮᱫᱟ᱾ ᱛᱟᱦᱚᱞᱮ ᱠᱷᱟᱱ ᱧᱮᱞᱚᱜ ᱠᱟᱱᱟ, ᱟᱵᱚ ᱡᱟᱦᱟᱸ ᱠᱟᱛᱷᱟ ᱵᱚᱱ ᱞᱟᱹᱭᱫᱟ, ᱟᱵᱚ ᱡᱟᱦᱟᱸ ᱰᱤᱢᱟᱱᱰ ᱵᱚᱱ ᱞᱟᱹᱭᱫᱟ, ᱱᱚᱣᱟ ᱫᱚ ᱟᱹᱰᱤ ᱡᱚᱛᱷᱟᱛ ᱠᱟᱱᱟ᱾ ᱮᱵᱚᱝ ᱟᱵᱚ ᱟᱹᱫᱤᱵᱟᱹᱥᱤ ᱯᱨᱚᱠᱨᱤᱛᱚ ᱱᱤᱰᱤ ᱡᱟᱦᱟᱸᱭ ᱨᱮᱸᱜᱮᱡ ᱚᱨᱮᱡ ᱦᱚᱲ ᱞᱟᱹᱜᱤᱫ, ᱡᱟᱦᱟᱸᱭ ᱫᱚ ᱟᱹᱫᱤᱵᱟᱹᱥᱤ ᱥᱚᱢᱯᱨᱚᱫᱟᱭ ᱠᱷᱚᱱ ᱵᱚᱱ ᱦᱮᱡ ᱠᱟᱱᱟ, ᱱᱚᱣᱟ ᱞᱟᱹᱜᱤᱫ ᱫᱚ ᱟᱹᱰᱤ, ᱱᱚᱣᱟ ᱢᱤᱫᱴᱮᱡ ᱡᱚᱛᱷᱟᱛ ᱢᱤᱫᱴᱮᱡ ᱡᱟᱭᱜᱟ ᱨᱮ ᱟᱵᱚ ᱱᱚᱣᱟ ᱠᱟᱛᱷᱟ ᱵᱚᱱ ᱞᱟᱹᱭ ᱠᱟᱫᱟ, ᱚᱱᱟ ᱦᱚᱸ ᱠᱤᱱᱛᱩ ᱟᱠᱚ ᱠᱚ ᱮᱜᱽᱨᱤ ᱟᱠᱟᱫᱟ, ᱚᱱᱟ ᱠᱚ ᱥᱚᱦᱚᱢᱚᱛ ᱠᱚ ᱯᱳᱥᱚᱱ ᱟᱠᱟᱫᱟ᱾ ᱡᱟᱠᱜᱮ, ᱟᱫᱚ ᱟᱹᱰᱤ ᱟᱱᱛᱚᱨᱤᱠᱚᱛᱟ ᱥᱮᱫ ᱞᱮᱠᱟᱛᱮ ᱟᱵᱚᱣᱟᱜ ᱠᱟᱛᱷᱟᱭ ᱟᱸᱡᱚᱢ ᱟᱠᱟᱫᱟ, ᱟᱵᱚᱣᱟᱜ ᱠᱟᱛᱷᱟᱭ ᱟᱸᱡᱚᱢ ᱟᱠᱟᱫᱟ ᱮᱵᱚᱝ ᱚᱱᱟ ᱠᱚ ᱡᱟᱦᱟᱸᱭ ᱠᱚ ᱧᱩᱛᱩᱢ ᱚᱸᱰᱮ ᱯᱟᱨᱴᱤᱠᱩᱞᱟᱨ ᱧᱩᱛᱩᱢ ᱫᱷᱚᱨᱮ ᱫᱷᱚᱨᱮ ᱚᱸᱰᱮ ᱧᱩᱛᱩᱢ ᱮᱢ ᱦᱩᱭ ᱠᱟᱱᱟ, ᱩᱱᱠᱩ ᱟᱱᱰᱟᱨᱞᱟᱭᱤᱱ ᱠᱟᱛᱮ ᱚᱱᱟ ᱰᱤᱯᱟᱨᱴᱢᱮᱱᱴ ᱨᱮᱱ ᱩᱱᱠᱩ ᱡᱟᱦᱟᱸᱭ ᱠᱮᱱᱰᱤᱰᱮᱴ, ᱡᱟᱦᱟᱸᱭ ᱫᱚ ᱯᱷᱮᱠ ᱥᱟᱨᱴᱤᱯᱷᱤᱠᱮᱴ ᱟᱛᱮ ᱠᱚ ᱦᱮᱡ ᱠᱟᱱ, ᱩᱱᱠᱩᱣᱟᱜ ᱧᱩᱛᱩᱢ ᱚᱸᱰᱮᱭ ᱚᱞ ᱠᱟᱛᱮ ᱩᱱᱠᱩ ᱥᱯᱮᱥᱟᱞᱤ ᱢᱤᱫᱴᱮᱡ ᱤᱱᱵᱷᱮᱥᱴᱤᱜᱮᱥᱚᱱ ᱦᱩᱭᱩᱜᱼᱟ, ᱤᱱᱠᱚᱭᱟᱨᱤ ᱦᱩᱭᱩᱜᱼᱟ, ᱩᱱᱠᱩ ᱥᱟᱹᱨᱤ ᱠᱟᱱᱟ ᱠᱚ ᱥᱮ ᱵᱟᱝ ᱠᱟᱱᱟ ᱠᱚ᱾ ᱮᱵᱚᱝ ᱫᱚᱨᱠᱟᱨ ᱦᱩᱭ ᱞᱮᱱᱠᱷᱟᱱ ᱚᱠᱚᱭ ᱤᱥᱩᱭᱤᱝ ᱚᱛᱷᱚᱨᱤᱴᱤ ᱡᱟᱦᱟᱸᱭ ᱠᱟᱱᱟ ᱠᱚ, ᱮᱥᱰᱤᱳ ᱥᱮ ᱵᱤᱰᱤᱳ, ᱛᱟᱦᱚᱞᱮ ᱩᱱᱠᱩ ᱴᱷᱮᱡ ᱚᱱᱠᱟ ᱞᱮᱠᱟ ᱛᱚᱫᱚᱱᱛᱚ ᱠᱟᱛᱮ ᱩᱱᱠᱩ ᱠᱚ ᱧᱮᱞᱟ, ᱱᱚᱣᱟ ᱢᱤᱫᱴᱮᱡ ᱟᱥᱥᱟᱥ ᱮ ᱮᱢ ᱟᱠᱟᱫᱟ᱾ ᱤᱵᱷᱮᱱ ᱱᱚᱣᱟ ᱦᱚᱸ ᱞᱟᱹᱭ ᱠᱟᱫᱟ ᱡᱮ ᱥᱚᱢᱚᱥᱛᱚ ᱠᱮᱱᱰᱤᱰᱮᱴ ᱱᱚᱜᱼᱚ ᱱᱚᱝᱠᱟ ᱢᱤᱫᱴᱮᱡ ᱫᱟᱣ ᱠᱚ ᱧᱟᱢ ᱟᱠᱟᱫᱟ ᱯᱷᱮᱠ ᱥᱟᱨᱴᱤᱯᱷᱤᱠᱮᱴ ᱩᱫᱩᱜ ᱠᱟᱛᱮᱫ, ᱚᱱᱟ ᱠᱚ ᱠᱤᱪᱷᱩ ᱥᱟᱨᱴᱤᱯᱷᱤᱠᱮᱴ ᱡᱟᱦᱟᱸ ᱟᱵᱚᱣᱟᱜ ᱛᱚᱫᱚᱱᱛᱚ ᱥᱟᱨᱛᱷᱮ ᱟᱵᱚᱣᱟᱜ ᱠᱟᱹᱢᱤ ᱦᱚᱨᱟ ᱡᱟᱛᱮ ᱞᱟᱦᱟ ᱥᱮᱫ ᱵᱚᱱ ᱞᱟᱦᱟ ᱫᱟᱲᱮᱭᱟᱜ, ᱱᱚᱜᱼᱚ ᱱᱚᱣᱟ ᱵᱷᱟᱵᱽᱱᱟ ᱟᱛᱮ ᱩᱱᱤ ᱠᱤᱪᱷᱩ ᱠᱤᱪᱷᱩ ᱥᱟᱨᱴᱤᱯᱷᱤᱠᱮᱴ ᱟᱵᱚ ᱦᱚᱸ ᱠᱟᱞᱮᱠᱥᱚᱱ ᱡᱟᱛᱮ ᱵᱚᱱ ᱫᱟᱲᱮᱭᱟᱜ, ᱚᱱᱟ ᱜᱚᱲᱚ ᱜᱚᱯᱚᱲᱚᱭ, ᱚᱱᱟᱭ ᱜᱚᱲᱚ ᱟᱵᱚᱱᱟ, ᱱᱚᱣᱟ ᱠᱟᱛᱷᱟ ᱦᱚᱸᱭ ᱮᱢ ᱠᱟᱫᱟ᱾ ᱟᱫᱚ ᱡᱟᱜᱮ ᱛᱤᱦᱤᱧ ᱟᱵᱚ ᱱᱚᱰᱮ ᱡᱟᱦᱟᱸᱭ ᱠᱚᱨᱮᱱ ᱵᱷᱤᱱᱟᱹ ᱵᱷᱤᱱᱟᱹ ᱴᱚᱴᱷᱟ ᱠᱷᱚᱱ ᱢᱟᱪᱮᱫ ᱜᱚᱢᱠᱮ, ᱯᱨᱚᱯᱷᱮᱥᱚᱨ ᱜᱚᱢᱠᱮ, ᱥᱴᱩᱰᱮᱱᱴ ᱠᱚ ᱡᱟᱦᱟᱸᱭ ᱠᱚᱠᱚ ᱥᱮᱴᱮᱨ ᱞᱮᱱᱟ, ᱟᱨᱦᱚᱸ ᱵᱷᱤᱱᱟᱹ ᱵᱷᱤᱱᱟᱹ ᱡᱟᱭᱜᱟ ᱠᱷᱚᱱ, ᱡᱮ ᱟᱵᱚᱣᱟᱜ ᱱᱚᱝᱠᱟ ᱦᱟᱯᱮᱱ ᱫᱤᱱ ᱨᱮᱦᱚᱸ ᱱᱚᱝᱠᱟ ᱠᱟᱹᱢᱤ ᱦᱚᱨᱟ ᱱᱚᱝᱠᱟ ᱜᱮ ᱪᱟᱞᱟᱜᱼᱟ᱾ ᱥᱩᱫᱷᱩ ᱢᱟᱛᱨᱚ ᱵᱤᱥᱥᱚ ᱵᱷᱟᱨᱚᱛᱤ ᱵᱤᱫᱽᱫᱟᱹᱜᱟᱲ ᱫᱚ ᱵᱟᱝ, ᱵᱷᱤᱱᱟᱹ ᱵᱷᱤᱱᱟᱹ ᱴᱚᱴᱷᱟ ᱠᱚᱨᱮ ᱡᱟᱦᱟᱸ ᱠᱚ ᱢᱮᱱᱟᱜᱼᱟ, ᱚᱱᱟ ᱠᱚᱨᱮ ᱦᱚᱸ ᱟᱵᱚ ᱱᱚᱝᱠᱟ ᱵᱚᱱ ᱪᱟᱞᱟᱜᱼᱟ᱾ ᱮᱵᱚᱝ ᱯᱨᱚᱠᱨᱤᱛᱚ ᱡᱟᱦᱟᱸᱭ ᱠᱟᱱᱟ ᱠᱚ ᱥᱟᱨᱴᱤᱯᱷᱤᱠᱮᱴ, ᱢᱟᱱᱮ ST certificate ᱧᱟᱢ ᱩᱪᱤᱛ ᱡᱟᱦᱟᱸᱭ ᱠᱟᱱᱟ ᱠᱚ, ᱫᱟᱣ ᱧᱟᱢ ᱩᱪᱤᱛ ᱠᱟᱱᱟ ᱠᱚ ᱯᱟᱲᱦᱟᱜ ᱚᱠᱛᱮ ᱨᱮ ᱥᱮ ᱚᱱᱟ ᱥᱟᱶ ᱥᱟᱶᱛᱮ ᱪᱟᱹᱠᱨᱤ ᱚᱠᱛᱮ ᱨᱮ, ᱯᱨᱚᱠᱨᱤᱛᱚ ᱥᱟᱹᱨᱤᱱᱟᱜ ᱟᱹᱫᱤᱵᱟᱹᱥᱤ ᱡᱟᱹᱛᱤ ᱥᱟᱨᱴᱤᱯᱷᱤᱠᱮᱴ ᱠᱚ ᱧᱟᱢ ᱢᱟ ᱮᱵᱚᱝ ᱪᱟᱹᱠᱨᱤ ᱨᱮ ᱥᱮ ᱯᱟᱲᱦᱟᱣ ᱨᱮ ᱫᱟᱣ ᱠᱚ ᱧᱟᱢ ᱢᱟ, ᱚᱱᱟ ᱞᱟᱹᱜᱤᱫ ᱟᱵᱚᱣᱟᱜ ᱠᱟᱹᱢᱤ ᱦᱚᱨᱟ ᱞᱟᱦᱟᱜᱼᱟ, ᱟᱱᱫᱳᱞᱚᱱᱟ ᱥᱮ ᱟᱵᱚᱣᱟᱜ ᱡᱟᱦᱟᱸ ᱟᱱᱫᱳᱞᱚᱱ ᱢᱩᱵᱷᱢᱮᱱᱴ, ᱱᱚᱣᱟ ᱠᱤᱱᱛᱩ ᱡᱟᱹᱨᱤ ᱛᱟᱦᱮᱱᱟ᱾ ᱯᱟᱨᱚᱢᱮᱱ 2 ᱱᱚᱵᱷᱮᱢᱵᱚᱨ ᱯᱚᱪᱷᱤᱢ ᱵᱟᱝᱞᱟ ᱯᱚᱱᱚᱛ ᱯᱩᱨᱩᱞᱤᱭᱟᱹ ᱡᱮᱞᱟ ᱨᱮᱭᱟᱜ ᱵᱟᱸᱫᱣᱟᱱ ᱛᱷᱟᱱᱟ ᱨᱮ ᱢᱮᱱᱟᱜ ᱪᱤᱞᱟᱹᱢᱳᱲ ᱥᱟᱥᱟᱝ ᱵᱮᱲᱟ ᱨᱮ ᱨᱮᱵᱷᱟᱨᱮᱱᱰ ᱯᱤ ᱳ ᱵᱳᱰᱤᱝ ᱟᱜ ᱡᱟᱱᱟᱢ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱠᱚ ᱢᱟᱱᱟᱣ ᱯᱟᱞᱟᱣ ᱠᱮᱫᱟ᱾ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱯᱩᱨᱩᱫᱷᱩᱞ ᱚᱱᱚᱞᱤᱭᱟᱹ ᱜᱚᱢᱚᱥᱛᱟ ᱯᱨᱚᱥᱟᱫᱽ ᱥᱚᱨᱮᱱ, ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ, ᱛᱮᱛᱨᱮ ᱯᱟᱛᱷᱟᱢ ᱥᱟᱥᱟᱯᱲᱟᱣᱤᱡ ᱢᱚᱦᱟᱫᱮᱵ ᱦᱟᱸᱥᱫᱟ, ᱥᱟᱶᱛᱟ ᱥᱩᱥᱟᱹᱨᱤᱭᱟᱹ ᱥᱩᱫᱷᱤᱨ ᱢᱩᱨᱢᱩ, ᱨᱟᱢᱫᱟᱥ ᱢᱟᱱᱰᱤ ᱥᱟᱶᱛᱮ ᱟᱹᱰᱤ ᱥᱟᱸᱜᱮ ᱚᱱᱚᱞᱤᱭᱟᱹ ᱥᱟᱶᱛᱟ ᱫᱚᱨᱚᱫᱤᱭᱟᱹ ᱠᱚ᱾ ᱵᱟᱵᱩᱞᱟᱞ ᱥᱚᱨᱮᱱᱟᱜ ᱥᱮᱨᱮᱧ ᱛᱟᱞᱟᱛᱮ ᱟᱠᱷᱲᱟ ᱫᱚ ᱩᱰᱷᱟᱹᱣ ᱥᱟᱹᱜᱩᱱ ᱞᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱜᱮᱵᱚᱱ ᱧᱮᱞ ᱞᱮᱜᱮ᱾ ᱢᱤᱫ ᱥᱟᱹᱜᱩᱱᱟᱱ ᱫᱤᱱ, ᱥᱟᱱᱛᱟᱲᱤ ᱯᱟᱹᱨᱥᱤ ᱟᱨ ᱞᱟᱠᱪᱟᱨ ᱨᱮ ᱡᱟᱦᱟᱸᱭᱟᱜ ᱫᱚ ᱥᱟᱶᱦᱮᱫ ᱮᱱᱮᱢ ᱢᱮᱱᱟᱜ ᱟᱠᱟᱫ, ᱩᱱᱤ ᱢᱟᱱᱚᱛᱟᱱ ᱨᱮᱵᱷᱟᱨᱮᱱᱰ ᱯᱤ ᱳ ᱵᱳᱰᱤᱝ ᱥᱟᱦᱮᱵᱟᱜ ᱡᱟᱱᱟᱢ ᱢᱟᱦᱟ᱾ ᱱᱚᱣᱟ ᱫᱤᱱ ᱨᱮ ᱥᱮᱴᱮᱨ ᱟᱠᱟᱱ ᱱᱮᱣᱛᱟ ᱯᱮᱲᱟ ᱠᱚ, ᱢᱟᱹᱱᱟᱱ ᱯᱮᱲᱟ ᱠᱚ, ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱩᱞᱟᱹᱲᱤᱭᱟᱹ ᱟᱨ ᱥᱩᱵᱩᱫᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱢᱤᱫ ᱥᱟᱹᱜᱩᱱᱟᱱ ᱢᱟᱦᱟ᱾ 1865 ᱥᱟᱞ ᱨᱮᱭᱟᱜ ᱛᱮᱦᱮᱧᱟᱜ ᱱᱚᱣᱟ 2 ᱱᱚᱵᱷᱮᱢᱵᱚᱨ ᱦᱤᱞᱳᱜ ᱱᱚᱨᱣᱮ ᱫᱤᱥᱚᱢ ᱨᱮᱭᱟᱜ ᱜᱚᱡᱚᱵᱷᱤᱠ ᱱᱟᱜᱟᱨ ᱨᱮ ᱡᱟᱱᱟᱢ ᱞᱮᱱᱟᱭ ᱨᱮᱵᱷᱟᱨᱮᱱᱰ ᱯᱤ ᱳ ᱵᱳᱰᱤᱝ᱾ ᱩᱱᱤᱭᱟᱜ ᱟᱥᱚᱞ ᱧᱩᱛᱩᱢ ᱫᱚ ᱯᱚᱞ ᱳᱞᱟᱯ ᱵᱳᱰᱤᱝ᱾ ᱟᱡ ᱵᱟᱵᱟᱣᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱟᱭᱳᱣᱟᱜ ᱧᱩᱛᱩᱢ ᱫᱚ ᱵᱤᱡᱤ ᱮᱢᱤᱞᱤ ᱳᱣᱟᱭᱤᱱ ᱵᱷᱳᱞᱴ᱾ ᱱᱩᱭ ᱫᱚ ᱚᱱᱟ ᱫᱤᱥᱚᱢ ᱨᱮᱭᱟᱜ ᱤᱭᱩᱱᱤᱵᱷᱟᱨᱥᱤᱴᱤ ᱰᱤᱜᱽᱨᱤ ᱦᱟᱢᱮᱴ ᱠᱟᱛᱮ ᱟᱵᱚ ᱫᱤᱥᱚᱢ ᱛᱮ ᱦᱮᱡ ᱞᱮᱱᱟ ᱢᱤᱫ ᱢᱤᱥᱚᱱᱟᱨᱤ ᱥᱟᱦᱮᱵ ᱥᱮ ᱫᱷᱚᱨᱢᱚ ᱡᱟᱡᱚᱠ ᱞᱮᱠᱟᱛᱮ᱾ ᱚᱱᱟ ᱞᱮᱠᱟ ᱨᱮᱜᱮ ᱩᱱᱤ ᱫᱚ ᱨᱮᱵᱷᱟᱨᱮᱱᱰ ᱯᱚᱞ ᱳᱞᱟᱯ ᱵᱳᱰᱤᱱ᱾ ᱫᱷᱚᱨᱚᱢ ᱯᱟᱥᱱᱟᱣ ᱞᱟᱹᱜᱤᱫ ᱛᱮ ᱟᱵᱚ ᱫᱤᱥᱚᱢ ᱛᱮ ᱦᱮᱡ ᱞᱮᱱᱟ 1890 ᱥᱟᱞ ᱨᱮᱭᱟᱜ 16 ᱡᱟᱱᱩᱣᱟᱨᱤ᱾ ᱥᱟᱱᱛᱟᱞ ᱯᱚᱨᱜᱚᱱᱟ ᱨᱮᱭᱟᱜ ᱢᱩᱦᱩᱞᱯᱟᱲᱤ ᱢᱤᱥᱚᱱ ᱨᱮ ᱟᱡ ᱠᱟᱹᱢᱤ ᱦᱚᱨᱟᱭ ᱮᱦᱚᱵ ᱞᱮᱫᱟ᱾ ᱛᱟᱨ ᱫᱚ ᱚᱱᱟ ᱡᱚᱠᱷᱮᱡ ᱵᱮᱱᱟᱜᱟᱲᱤᱭᱟᱹ ᱢᱤᱥᱚᱱ ᱨᱮᱫᱚ ᱨᱮᱵᱷᱟᱨᱮᱱᱰ ᱮᱞ ᱳ ᱥᱠᱨᱮᱯᱥᱨᱩᱰ, ᱡᱟᱦᱟᱸᱭ ᱫᱚᱵᱚᱱ ᱢᱮᱛᱟᱭ ᱠᱮᱨᱟᱯ ᱥᱟᱦᱮᱵ, ᱩᱱᱤ ᱦᱚᱸ ᱱᱚᱨᱣᱮ ᱫᱤᱥᱚᱢ ᱨᱮᱱ ᱜᱮ ᱱᱚᱰᱮ ᱦᱮᱡ ᱠᱟᱛᱮ ᱠᱟᱹᱢᱤ ᱠᱟᱱ ᱛᱟᱦᱮᱱᱟ᱾ ᱟᱵᱚ ᱵᱚᱱ ᱵᱟᱰᱟᱭᱟ, ᱚᱱᱟ ᱞᱟᱦᱟ ᱥᱟᱱᱛᱟᱞᱤ ᱯᱟᱹᱨᱥᱤ ᱛᱮ ᱟᱭᱢᱟ ᱚᱞ ᱵᱮᱞ ᱟᱠᱟᱫᱟ ᱟᱨ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ, ᱡᱟᱦᱟᱸ ᱫᱚ 1887 ᱨᱮ ᱪᱷᱟᱯᱟ ᱞᱮᱱ, ᱚᱱᱟ ᱫᱚ ᱩᱱᱤ ᱠᱮᱨᱟᱯ ᱥᱟᱦᱮᱵᱟᱜ᱾ ᱛᱚ ᱱᱩᱭᱟᱜ ᱴᱷᱟᱶ ᱨᱮ ᱥᱮᱴᱮᱨ ᱮᱱᱟ᱾ ᱚᱱᱟ ᱡᱚᱠᱷᱮᱡ ᱮᱞ ᱳ ᱥᱠᱨᱮᱯ ᱥᱟᱦᱮᱵ ᱫᱚ 1890 ᱥᱟᱞ ᱨᱮ ᱥᱟᱱᱛᱟᱲᱤ ᱛᱮ ᱯᱟᱹᱦᱤᱞ ᱩᱛᱟᱹᱨ ᱢᱤᱫᱴᱮᱱ ᱠᱷᱚᱵᱚᱨ ᱥᱟᱠᱟᱢ ᱮ ᱮᱦᱚᱵ ᱞᱮᱫᱼᱟ, ᱦᱚᱲ ᱦᱚᱯᱚᱱ ᱨᱮᱱ ᱯᱮᱲᱟ᱾ ᱚᱱᱟ ᱨᱮᱱ ᱱᱩᱭ ᱵᱳᱰᱤᱱ ᱥᱟᱦᱮᱵ ᱫᱚ ᱜᱚᱲᱚ ᱥᱟᱥᱟᱯᱲᱟᱣᱤᱡ ᱞᱮᱠᱟᱛᱮᱭ ᱫᱚᱦᱚ ᱠᱮᱫᱮᱭᱟ᱾ ᱟᱨ ᱚᱱᱟ ᱥᱟᱠᱟᱢ ᱫᱚ ᱪᱟᱞᱟᱣ ᱞᱮᱱᱟ 1904 ᱦᱟᱹᱵᱤᱡ᱾ ᱢᱮᱱᱠᱷᱟᱱ ᱟᱭᱢᱟ ᱞᱮᱠᱟᱱ ᱮᱴᱠᱮᱴᱚᱬᱮ ᱦᱚᱛᱮᱡ ᱛᱮ, ᱦᱩᱭ ᱫᱟᱲᱮᱭᱟᱜᱼᱟ ᱤᱱᱟᱹᱛᱮ ᱠᱮᱨᱟᱯ ᱥᱟᱦᱮᱵᱟᱜ ᱦᱚᱲᱢᱚ ᱦᱚᱸ ᱵᱟᱹᱲᱤᱡ ᱤᱫᱤᱭᱮᱱᱟ, ᱚᱱᱟ ᱠᱟᱜᱚᱡᱽ ᱫᱚ ᱛᱷᱩᱠᱩᱢ ᱮᱱᱟ᱾ ᱠᱷᱟᱱ ᱰᱷᱮᱨ ᱫᱤᱱ ᱛᱟᱭᱱᱚᱢ ᱵᱳᱰᱤᱱ ᱥᱟᱦᱮᱵ ᱫᱚ ᱟᱨᱦᱚᱸ 1922 ᱥᱟᱞ ᱨᱮ ᱚᱸᱰᱮ ᱵᱮᱱᱟᱜᱟᱲᱤ ᱠᱷᱚᱱ ᱜᱮ ᱟᱨ ᱢᱤᱫ ᱠᱷᱚᱵᱚᱨ ᱥᱟᱠᱟᱢ ᱥᱟᱱᱛᱟᱲᱤ ᱛᱮ ᱩᱪᱷᱟᱹᱱ ᱮ ᱮᱦᱚᱵ ᱮᱱᱟ, ᱚᱱᱟ ᱛᱟᱨᱟ ᱪᱟᱸᱫᱚᱠᱤᱭᱟᱹ, ᱥᱮᱨᱢᱟ ᱨᱮ ᱵᱟᱨ ᱫᱷᱟᱣ, ᱚᱸᱰᱮ ᱧᱩᱛᱩᱢ ᱫᱚ ᱯᱮᱲᱟ ᱦᱚᱲ᱾ 14 ᱥᱮᱨᱢᱟ ᱥᱮ 14 ᱵᱚᱪᱷᱚᱨ ᱱᱚᱣᱟ ᱠᱟᱜᱚᱡᱽ ᱩᱱᱤ ᱫᱚᱭ ᱥᱟᱯᱲᱟᱣ ᱞᱮᱫ ᱛᱟᱦᱮᱱᱟ᱾ ᱟᱨ ᱫᱷᱚᱨᱚᱢ ᱨᱮᱭᱟᱜ ᱯᱚᱛᱨᱤᱠᱟ ᱛᱟᱦᱮᱸ ᱠᱟᱱ ᱨᱮᱦᱚᱸ, ᱚᱱᱟᱨᱮ ᱚᱱᱚᱞ, ᱚᱱᱚᱬᱦᱮ, ᱠᱟᱹᱦᱱᱤ, ᱠᱩᱫᱩᱢ, ᱜᱟᱭᱟᱱ, ᱟᱭᱢᱟ ᱞᱮᱠᱟ ᱪᱷᱟᱯᱟ ᱦᱮᱡ ᱠᱟᱱᱟ᱾ ᱟᱨ ᱱᱚᱣᱟ ᱠᱟᱜᱚᱡᱽ ᱛᱟᱞᱟᱛᱮ ᱟᱭᱢᱟ ᱱᱟᱣᱟ ᱱᱟᱣᱟ ᱟᱵᱚᱨᱮᱱ ᱚᱱᱚᱞᱤᱭᱟᱹ, ᱚᱱᱚᱬᱦᱤᱭᱟᱹ ᱠᱚ ᱩᱯᱮᱞ ᱟᱠᱟᱱᱟ᱾ ᱟᱫᱚ ᱚᱱᱟ ᱵᱟᱠᱷᱨᱟ ᱛᱮ ᱢᱤᱫ ᱫᱚᱯᱷᱟ ᱵᱚᱱ ᱜᱟᱞᱢᱟᱨᱟᱣᱟ, ᱪᱮᱫ ᱮ ᱚᱞ ᱞᱮᱫᱟ ᱟᱨ ᱩᱱᱤᱭᱟᱜ ᱮᱱᱮᱢ ᱜᱮ ᱵᱟᱝ ᱪᱮᱫ ᱯᱟᱹᱨᱥᱤ ᱥᱟᱶᱦᱮᱫ ᱨᱮ, ᱱᱚᱣᱟ ᱵᱟᱠᱷᱨᱟ ᱛᱮ ᱛᱮᱦᱮᱧ ᱵᱚᱱ ᱜᱟᱞᱢᱟᱨᱟᱣᱟ᱾ ᱥᱮ ᱱᱟᱥᱮᱱᱟᱜ ᱮᱱᱦᱚᱸ ᱩᱱᱤᱭᱟᱜ ᱩᱱᱩᱨᱩᱢ ᱠᱟᱛᱷᱟ ᱱᱟᱥᱮᱧ ᱞᱟᱹᱭᱟ ᱡᱮ ᱵᱳᱰᱤᱱ ᱥᱟᱦᱮᱵ ᱫᱚ ᱵᱟᱭᱵᱮᱞ ᱨᱮᱭᱟᱜ ᱱᱟᱣᱟ ᱱᱤᱭᱚᱢ, ᱢᱟᱨᱮ ᱱᱤᱭᱚᱢ, ᱜᱤᱨᱡᱟᱹ ᱫᱷᱟᱨᱟ ᱮᱢᱟᱱ ᱥᱟᱱᱛᱟᱲᱤ ᱛᱮ ᱛᱚᱨᱡᱚᱢᱟ ᱞᱮᱫᱟᱭ᱾ ᱚᱱᱟ ᱛᱟᱭᱚᱢ ᱫᱚ ᱥᱟᱱᱛᱟᱲᱤ ᱯᱟᱹᱨᱥᱤ ᱨᱮᱭᱟᱜ ᱨᱚᱱᱚᱲ ᱟᱹᱨᱤ ᱥᱮ ᱵᱮᱭᱟᱠᱚᱨᱚᱱ ᱡᱟᱦᱟᱸ ᱵᱚᱱ ᱢᱮᱱᱟ, ᱠᱟᱛᱷᱟ ᱜᱟᱵᱟᱱ, ᱥᱚᱱᱚᱫᱚᱨ ᱦᱚᱨᱟ, ᱯᱟᱹᱨᱥᱤ ᱨᱮᱭᱟᱜ ᱜᱩᱱᱢᱟᱱ ᱥᱮ ᱛᱮᱛᱮᱫ, ᱱᱚᱣᱟ ᱠᱚ ᱛᱩᱱᱠᱷᱤ ᱛᱚᱞᱟᱥ ᱠᱟᱛᱮ ᱚᱱᱟ ᱠᱚ ᱪᱮᱛᱟᱱ ᱨᱮ ᱚᱞ ᱵᱮᱞᱮ ᱮᱦᱚᱵ ᱞᱮᱱᱟ᱾ ᱚᱱᱟ ᱥᱟᱶᱛᱮ ᱥᱮᱨᱮᱧ, ᱵᱤᱱᱛᱤ, ᱠᱟᱹᱦᱱᱤ, ᱠᱩᱫᱩᱢ, ᱥᱚᱢᱟᱡᱽ ᱨᱮᱭᱟᱜ ᱟᱹᱨᱤᱪᱟᱹᱞᱤ, ᱞᱮᱠᱪᱟᱨ, ᱱᱮᱢᱟᱪᱟᱨ ᱮᱢᱟᱱ ᱠᱚ ᱛᱩᱢᱟᱹᱞ ᱟᱨ ᱠᱷᱚᱸᱫᱽᱨᱚᱸᱫᱽ ᱨᱮᱦᱚᱸᱭ ᱞᱟᱵᱟᱱᱛᱤ ᱞᱮᱱ ᱛᱟᱦᱮᱸᱫ᱾ ᱩᱱᱤᱭᱟᱜ ᱫᱚ ᱟᱭᱢᱟ ᱯᱩᱛᱷᱤ ᱢᱮᱱᱟᱜ ᱟᱠᱟᱫᱟ, ᱚᱱᱟ ᱠᱚ ᱚᱠᱟ ᱫᱚ ᱥᱟᱱᱛᱟᱲᱤ ᱛᱮ, ᱚᱠᱟ ᱫᱚ ᱤᱝᱨᱮᱡᱤ ᱛᱮ᱾ ᱚᱱᱟ ᱠᱚ ᱢᱩᱫᱽᱨᱮ ᱮ ᱥᱟᱱᱛᱟᱞ ᱯᱨᱟᱭᱢᱟᱨ, ᱵᱷᱩᱞᱤᱧ ᱞᱟᱹᱭ ᱠᱮᱫᱟ, A Santali Grammar for Beginners, 1929 ᱨᱮ ᱡᱟᱦᱟᱸ ᱩᱪᱷᱟᱹᱱ ᱞᱮᱱ, ᱫᱚᱥᱟᱨᱟᱜ ᱫᱚ Materials for a Santali Grammar, Part 1, Part 2᱾ ᱚᱱᱠᱟᱜᱮ ᱩᱱᱤᱭᱟᱜ ᱡᱚᱛᱚ ᱠᱷᱚᱱ ᱚᱥᱟᱢᱵᱷᱮᱲ ᱮᱱᱮᱢ ᱡᱟᱦᱟᱸ ᱵᱚᱱ ᱢᱮᱱ ᱫᱟᱲᱮᱭᱟᱜᱼᱟ, ᱮ ᱥᱟᱱᱛᱟᱞ ᱰᱤᱠᱥᱱᱟᱨᱤ, ᱚᱱᱟ ᱫᱚ ᱢᱚᱬᱮ ᱦᱟᱹᱴᱤᱧ ᱛᱮ ᱩᱪᱷᱟᱹᱱ ᱟᱠᱟᱱᱟ, ᱡᱟᱦᱟᱸ ᱫᱚ ᱢᱚᱬᱮ ᱜᱚᱴᱮᱱ ᱵᱷᱚᱞᱤᱭᱩᱢ ᱛᱮ ᱩᱪᱷᱟᱹᱱ ᱟᱠᱟᱱᱟ ᱥᱟᱱᱛᱟᱞ ᱰᱤᱠᱥᱱᱟᱨᱤ, 1932 ᱠᱷᱚᱱ 1936 ᱥᱟᱞ ᱦᱟᱹᱵᱤᱡ ᱛᱮ᱾ ᱱᱚᱣᱟ ᱰᱤᱠᱥᱱᱟᱨᱤ ᱨᱮᱫᱚ ᱡᱚᱛᱚ ᱛᱮ 40,000 ᱥᱮ 40,000 ᱠᱷᱚᱱ ᱦᱚᱸ ᱡᱟᱹᱥᱛᱤ ᱥᱚᱵᱫᱚ ᱵᱷᱟᱱᱰᱟᱨ ᱥᱮ ᱠᱟᱛᱷᱟ ᱢᱩᱨᱟᱹᱭ ᱢᱮᱱᱟᱜ ᱟᱠᱟᱫᱟ᱾ ᱱᱚᱣᱟ ᱫᱚ ᱥᱟᱱᱛᱟᱲᱤ ᱯᱟᱹᱨᱥᱤ ᱨᱮᱭᱟᱜ ᱢᱤᱫᱴᱮᱱ ᱢᱟᱨᱟᱝ ᱫᱟᱢᱟᱱ ᱫᱷᱚᱱ᱾ ᱚᱱᱟ ᱵᱮᱜᱚᱨ ᱵᱳᱰᱤᱝ ᱥᱟᱦᱮᱵᱽ ᱫᱚ ᱦᱚᱲ ᱠᱟᱹᱦᱱᱤ ᱠᱚ 1924, A Chapter of Santali Folklore 1924, Santal Folk Tales Part 1, Part 2, Part 3, ᱩᱱᱟᱹᱜ ᱜᱚᱴᱮᱱ ᱦᱟᱹᱴᱤᱧ᱾ ᱚᱱᱠᱟᱜᱮ ᱤᱝᱨᱮᱡᱤ ᱛᱮ Traditional and Institution of the Santals, ᱡᱟᱦᱟᱸ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮᱭᱟᱜ ᱛᱚᱨᱡᱚᱢᱟ ᱤᱝᱨᱮᱡᱤ, Studies in Santali Medicine and Connected Folklore, Part 1, Part 2, Part 3᱾ ᱱᱚᱝᱠᱟ ᱟᱭᱢᱟ ᱚᱱᱚᱞ ᱠᱚ ᱩᱱᱤ ᱫᱚ ᱚᱞ ᱦᱚᱴᱚ ᱟᱠᱟᱫᱟᱭ᱾ ᱟᱨ ᱚᱱᱟ ᱠᱚ ᱫᱚ ᱱᱚᱰᱮ ᱚᱞ ᱠᱟᱛᱮ ᱟᱠᱚ ᱫᱤᱥᱚᱢ ᱛᱮ ᱨᱩᱣᱟᱹᱲ ᱮᱱᱟ᱾ 44 ᱥᱮᱨᱢᱟ ᱟᱵᱚ ᱫᱤᱥᱚᱢ ᱨᱮ ᱛᱟᱦᱮᱸ ᱠᱟᱛᱮ ᱟᱠᱚ ᱫᱤᱥᱚᱢ ᱛᱮ ᱨᱩᱣᱟᱹᱲ ᱥᱮᱱ ᱮᱱᱟ᱾ ᱟᱨ ᱚᱸᱰᱮᱱᱟᱜ ᱚᱥᱞᱳ ᱤᱭᱩᱱᱤᱵᱷᱟᱨᱥᱤᱴᱤ, ᱱᱚᱨᱣᱮ ᱨᱮᱭᱟᱜ ᱟᱹᱰᱤ ᱧᱩᱛᱩᱢᱟᱱ ᱤᱭᱩᱱᱤᱵᱷᱟᱨᱥᱤᱴᱤ ᱚᱥᱞᱳ ᱨᱮ ᱚᱱᱟ ᱠᱚᱫᱚ ᱡᱚᱢᱟ ᱠᱟᱜᱼᱟᱭ᱾ ᱟᱨ ᱥᱩᱨ ᱫᱤᱱ ᱚᱱᱟ ᱠᱷᱚᱱ ᱜᱮ ᱟᱵᱚ ᱫᱚ 1988 ᱥᱟᱞ ᱨᱮ ᱠᱳᱞᱠᱟᱛᱟ ᱨᱮᱭᱟᱜ Santali Literary and Cultural Society ᱟᱜ ᱠᱩᱨᱩᱢᱩᱴᱩ ᱛᱮ ᱢᱟᱭᱠᱨᱳᱯᱷᱤᱞᱢ ᱠᱟᱛᱮ 13 ᱦᱤᱸᱥ ᱛᱮ ᱚᱱᱟ ᱢᱟᱭᱠᱨᱳᱯᱷᱤᱞᱢ ᱟᱹᱜᱩ ᱦᱩᱭ ᱠᱟᱱᱟ᱾ ᱟᱨ ᱟᱵᱚ ᱫᱤᱥᱚᱢ ᱨᱮ ᱮᱥᱤᱭᱟᱴᱤᱠ ᱥᱳᱥᱟᱭᱴᱤ ᱠᱳᱞᱠᱟᱛᱟ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱨᱟᱸᱪᱤ ᱵᱤᱥᱥᱚᱵᱤᱫᱽᱫᱟᱞᱚᱭ ᱟᱨ ᱮᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱨᱮ ᱚᱱᱟ ᱠᱚᱫᱚ ᱡᱚᱜᱟᱣ ᱫᱚᱦᱚ ᱦᱩᱭ ᱟᱠᱟᱱᱟ᱾ ᱛᱟᱭᱚᱢ ᱫᱟᱨᱟᱢ ᱥᱩᱵᱩᱫᱤᱭᱟᱹ ᱯᱟᱹᱴᱷᱩᱣᱟᱹ ᱠᱚ, ᱠᱷᱚᱸᱫᱽᱨᱚᱸᱫᱤᱭᱟᱹ ᱠᱚ ᱚᱱᱟ ᱯᱟᱲᱦᱟᱣ ᱠᱟᱛᱮ ᱠᱚ ᱛᱩᱱᱠᱷᱤ ᱛᱚᱞᱟᱥᱟ, ᱱᱚᱣᱟ ᱟᱥᱟ ᱛᱮᱜᱮ᱾ ᱛᱚ ᱱᱩᱭ ᱵᱳᱰᱤᱝ ᱥᱟᱦᱮᱵᱽ ᱟᱵᱚ ᱫᱤᱥᱚᱢ ᱛᱮ, ᱟᱠᱚ ᱫᱤᱥᱚᱢ ᱛᱮ ᱨᱩᱣᱟᱹᱲ ᱥᱮᱱ ᱮᱱᱟ᱾ ᱟᱨ ᱟᱭᱢᱟ ᱠᱟᱛᱷᱟ ᱢᱮᱱᱟᱜ ᱟᱠᱟᱫᱟ᱾ ᱛᱚ ᱱᱚᱜᱼᱚᱭ ᱡᱟᱦᱟᱸᱧ ᱞᱟᱹᱭ ᱠᱮᱫ, ᱱᱚᱣᱟ ᱠᱚ ᱵᱷᱤᱛᱨᱤ ᱪᱮᱫ ᱢᱮᱱᱟᱜᱼᱟ, ᱱᱚᱣᱟ ᱯᱩᱛᱷᱤ ᱨᱮ ᱪᱮᱫ ᱠᱚ ᱠᱟᱛᱷᱟ ᱢᱮᱱᱟᱜᱼᱟ, ᱚᱱᱟ ᱵᱟᱠᱷᱨᱟ ᱛᱮ ᱱᱟᱦᱟᱜ ᱵᱚᱱ ᱜᱟᱞᱢᱟᱨᱟᱣᱟ᱾ ᱱᱚᱰᱮ ᱟᱭᱢᱟ ᱯᱮᱲᱟ ᱠᱚ᱾